ᱚᱠᱟᱨᱮ ᱦᱟᱹᱯᱤᱫ ᱮᱱᱟ ᱥᱮᱫᱟᱭᱟᱜ ᱨᱟᱹᱥᱠᱟᱹ ᱫᱚ? ᱢᱟᱹᱱᱢᱤ ᱡᱤᱭᱚᱱ ᱨᱮ ᱨᱟᱹᱥᱠᱟᱹ ᱦᱚᱸ ᱢᱤᱫ ᱠᱚᱬ ᱨᱮ ᱴᱷᱟᱶ ᱮ ᱦᱟᱢᱮᱴ ᱟᱠᱟᱫᱟ᱾ ᱟᱡ ᱟᱡ ᱛᱮᱜᱮ ᱢᱚᱱᱮᱨᱮ ᱩᱯᱷᱞᱟᱹᱣ ᱨᱟᱠᱟᱵᱼᱟ᱾ ᱚᱱᱟ ᱨᱮᱱᱟᱜ ᱢᱚᱡᱽ ᱟᱨ ᱨᱚᱢᱚᱡᱽ ᱫᱚ ᱟᱹᱰᱤ ᱛᱮᱫ ᱜᱮ ᱥᱚᱲᱚᱢᱟ᱾ ᱚᱱᱟ ᱛᱮᱜᱮ ᱛᱚ ᱟᱛᱳ ᱚᱲᱟᱜ ᱨᱮ ᱡᱟᱦᱟᱸᱭᱟᱜ ᱚᱲᱟᱜ ᱨᱮ ᱠᱚᱞᱮ ᱵᱟᱞᱮ ᱦᱩᱭᱩᱜ ᱚᱠᱛᱚ ᱥᱟᱶᱛᱮ ᱟᱛᱳ ᱨᱮᱱ ᱟᱭᱳ ᱦᱚᱲ ᱠᱚ ᱨᱟᱹᱥᱠᱟᱹ ᱛᱮᱠᱚ ᱫᱟᱹᱲ ᱥᱮᱴᱮᱨᱚᱜᱼᱟ᱾ ᱡᱟᱦᱟᱸ ᱞᱮᱠᱟᱱ ᱮᱴᱠᱮᱴᱚᱬᱮ ᱟᱞᱚ ᱦᱩᱭᱩᱜ ᱢᱟ, ᱚᱱᱟ ᱞᱟᱹᱜᱤᱫ ᱛᱮ ᱨᱟᱹᱥᱠᱟᱹ ᱥᱟᱞᱟᱜ ᱥᱚᱦᱚᱫ ᱥᱚᱯᱚᱦᱚᱫ ᱠᱚ ᱮᱢᱚᱜᱼᱟ᱾ ᱢᱟᱥᱮ ᱵᱚᱱ ᱩᱭᱦᱟᱹᱨ ᱢᱟ, ᱠᱚᱞᱮ ᱵᱟᱞᱮ ᱠᱷᱚᱱ ᱫᱟᱹᱲ ᱜᱷᱤᱴ ᱜᱷᱤᱴ ᱚᱠᱛᱚ ᱨᱟᱹᱥᱠᱟᱹ ᱛᱮ ᱜᱤᱫᱽᱨᱟᱹ ᱠᱚ ᱛᱤᱱᱟᱹᱜ ᱢᱚᱡᱽ ᱠᱚ ᱪᱮᱨᱮᱡᱚᱜᱼᱟ ᱟᱨ ᱠᱚ ᱞᱟᱸᱫᱟᱭᱟ᱾ ᱩᱱ ᱚᱠᱛᱚ ᱟᱵᱚᱣᱟᱜ ᱢᱚᱱᱮ ᱡᱤᱣᱤ ᱨᱮ ᱛᱤᱱᱟᱹᱜ ᱢᱚᱡᱽ ᱟᱹᱭᱠᱟᱹᱣᱜᱼᱟ, ᱚᱱᱟ ᱫᱚ ᱵᱚᱨᱱᱚᱱ ᱛᱮᱦᱚᱸ ᱵᱟᱝ ᱢᱩᱪᱟᱹᱫᱚᱜᱼᱟ᱾ ᱟᱛᱳ ᱜᱤᱫᱽᱨᱟᱹ ᱠᱚ ᱢᱟᱥᱮ ᱵᱚᱱ ᱧᱮᱞ ᱠᱚᱣᱟ, ᱠᱩᱞᱦᱤ ᱫᱷᱩᱲᱤ ᱨᱮ ᱛᱤᱱᱟᱹᱜ ᱢᱚᱡᱽ ᱛᱮᱠᱚ ᱠᱷᱮᱞ ᱮᱱᱮᱡ ᱡᱚᱝᱟ᱾ ᱨᱟᱹᱥᱠᱟᱹ ᱛᱮ ᱚᱲᱟᱜ ᱫᱩᱣᱟᱹᱨ ᱠᱚ ᱵᱮᱱᱟᱣᱟ, ᱫᱟᱠᱟ ᱩᱛᱩ ᱠᱚ ᱛᱮᱭᱟᱨᱟ, ᱥᱟᱠᱟᱢ ᱨᱮᱱ ᱵᱟᱹᱦᱩ ᱡᱟᱶᱟᱭ ᱠᱚ ᱵᱮᱱᱟᱣ ᱠᱚᱣᱟ, ᱯᱮᱲᱟ ᱯᱟᱹᱦᱲᱟᱹ ᱠᱚ ᱫᱟᱨᱟᱢ ᱠᱚᱣᱟ᱾ ᱩᱱᱠᱩᱣᱟᱜ ᱢᱚᱱᱮ ᱡᱤᱣᱤ ᱨᱮ ᱪᱟᱸᱫᱚ ᱵᱚᱸᱜᱟ ᱜᱮ ᱡᱟᱹᱱᱤᱡ ᱚᱱᱠᱟᱱ ᱵᱩᱫ ᱟᱹᱠᱤᱞ ᱫᱚᱭ ᱥᱳᱯᱨᱳᱫ ᱟᱠᱚᱣᱟ᱾ ᱟᱨ ᱩᱱ ᱠᱷᱚᱱ ᱜᱮ ᱡᱟᱹᱱᱤᱡ ᱦᱟᱯᱮᱱ ᱫᱤᱱ ᱨᱮᱱᱟᱜ ᱟᱥᱤᱨᱵᱟᱫᱽ ᱪᱟᱞ ᱠᱟᱛᱮ ᱢᱮᱛᱟ ᱠᱚᱣᱟᱭ, ᱟᱯᱮᱭᱟᱜ ᱠᱟᱹᱢᱤ ᱠᱟᱨᱫᱷᱟᱹᱱᱤ ᱥᱟᱞᱟᱜ ᱛᱮ ᱟᱯᱮᱭᱟᱜ ᱡᱤᱭᱚᱱ ᱫᱚᱧ ᱠᱷᱟᱸᱰᱟᱣ ᱦᱚᱪᱚ ᱯᱮᱭᱟ᱾ ᱢᱟᱥᱮ ᱜᱤᱫᱽᱨᱟᱹ ᱚᱠᱛᱚ ᱨᱮᱱᱟᱜ ᱠᱟᱛᱷᱟ ᱵᱚᱱ ᱩᱭᱦᱟᱹᱨ ᱞᱮᱜᱮ᱾ ᱟᱛᱳ ᱫᱤᱥᱚᱢ ᱠᱚᱨᱮ ᱟᱨ ᱵᱟᱡᱟᱨ ᱥᱟᱦᱟᱨ ᱠᱚᱨᱮ ᱦᱚᱸ ᱛᱟᱦᱮᱱ ᱚᱠᱛᱚ ᱛᱤᱱᱟᱹᱜ ᱢᱚᱡᱽ ᱯᱩᱛᱷᱤ ᱦᱮᱨᱢᱮᱫ ᱠᱟᱛᱮ ᱵᱤᱨᱫᱟᱹᱜᱟᱲ ᱛᱮᱠᱚ ᱪᱟᱞᱟᱜᱼᱟ ᱜᱤᱫᱽᱨᱟᱹ ᱠᱚ, ᱟᱠᱚᱣᱟᱜ ᱜᱮᱭᱟᱱ ᱵᱟᱹᱛᱤ ᱡᱮᱨᱮᱫ ᱞᱟᱹᱜᱤᱫ ᱛᱮ᱾ ᱟᱛᱳ ᱫᱤᱥᱚᱢ ᱠᱚᱨᱮ ᱟᱠᱚ ᱟᱠᱚ ᱛᱮ ᱛᱤᱱᱟᱹᱜ ᱢᱚᱡᱽ ᱠᱚ ᱰᱚᱯᱚᱰᱮᱜᱼᱟ᱾ "ᱪᱮᱞᱮᱭᱟ ᱥᱩᱵᱳᱫᱷ, ᱛᱮᱦᱮᱧ ᱫᱚ ᱥᱠᱩᱞ ᱵᱟᱢ ᱪᱟᱞᱟᱜᱼᱟ? ᱵᱟᱢ ᱪᱟᱞᱟᱜ ᱠᱷᱟᱱ ᱟᱢ ᱫᱚ ᱵᱟᱞᱮ ᱜᱟᱛᱮ ᱢᱮᱭᱟ᱾" ᱥᱟᱱᱟᱢ ᱜᱤᱫᱽᱨᱟᱹ ᱠᱚᱜᱮ ᱡᱚᱠᱷᱚᱱ ᱦᱚᱨ ᱛᱮ ᱜᱩᱭᱰᱟᱹ ᱜᱩᱭᱰᱤ ᱵᱤᱨᱫᱟᱹᱜᱟᱲ ᱛᱮ ᱚᱞᱚᱜ ᱪᱮᱢᱮᱫ ᱞᱟᱹᱜᱤᱫ ᱠᱚ ᱥᱮᱱᱚᱜᱼᱟ, ᱩᱱ ᱚᱠᱛᱚ ᱥᱩᱵᱳᱫᱷ ᱦᱚᱸ ᱮᱠᱞᱟ ᱜᱮᱭ ᱵᱩᱡᱷᱟᱹᱣ ᱦᱚᱛᱮᱛᱮ ᱟᱡ ᱦᱚᱸ ᱯᱩᱛᱷᱤ ᱦᱮᱨᱢᱮᱫ ᱠᱟᱛᱮ ᱩᱱᱠᱩ ᱛᱟᱭᱱᱚᱢ ᱛᱟᱭᱱᱚᱢ ᱛᱮ ᱥᱠᱩᱞ ᱥᱮᱫ ᱮ ᱫᱟᱹᱲ ᱤᱫᱤᱭᱟ᱾ ᱦᱚᱨ ᱛᱮ ᱪᱟᱞᱟᱜ ᱚᱠᱛᱚ ᱟᱠᱚ ᱟᱠᱚ ᱜᱮᱠᱚ ᱠᱩᱯᱩᱞᱤᱜᱼᱟ, "ᱛᱮᱦᱮᱧᱟᱜ ᱚᱱᱟ ᱵᱤᱥᱚᱭ ᱨᱮᱱᱟᱜ ᱯᱚᱲᱟ ᱫᱚᱢ ᱠᱚᱨᱟᱣ ᱤᱫᱤᱭᱮᱫᱟ ᱥᱮ ᱵᱟᱝ?" ᱚᱱᱠᱟ ᱜᱮ ᱫᱤᱱᱟᱹᱢ ᱨᱮᱱᱟᱜ ᱦᱤᱡᱩᱜ ᱛᱮᱜᱮ ᱵᱤᱱᱤᱰ ᱨᱮᱱᱟᱜ ᱚᱠᱛᱚ ᱥᱮᱴᱮᱨᱚᱜ ᱛᱟᱠᱚᱣᱟ᱾ ᱯᱚᱨᱤᱠᱠᱷᱟ ᱨᱮᱠᱚ ᱫᱩᱲᱩᱵᱼᱟ᱾ ᱵᱤᱱᱤᱰ ᱠᱚ ᱮᱢᱟ᱾ ᱯᱚᱨᱤᱠᱠᱷᱟ ᱮᱢ ᱠᱟᱛᱮ ᱠᱟᱢᱨᱟ ᱠᱷᱚᱱ ᱩᱰᱩᱝ ᱛᱟᱭᱚᱢ ᱛᱤᱱᱟᱹᱜ ᱢᱚᱡᱽ ᱠᱚ ᱠᱩᱯᱩᱞᱤᱜᱼᱟ, ᱚᱱᱟ ᱵᱤᱥᱚᱭ ᱪᱮᱫ ᱞᱮᱠᱟᱢ ᱚᱞ ᱠᱮᱫᱟ, ᱚᱱᱟ ᱵᱤᱥᱚᱭ ᱨᱮ ᱛᱤᱱᱟᱹᱜ ᱱᱟᱢᱵᱟᱨ ᱨᱟᱠᱟᱵ ᱛᱟᱢᱟ, ᱮᱢᱟᱱ ᱮᱢᱟᱱ ᱠᱟᱛᱷᱟ ᱠᱚ ᱛᱤᱱᱟᱹᱜ ᱨᱟᱹᱥᱠᱟᱹ ᱜᱮᱠᱚ ᱠᱩᱯᱩᱞᱤᱜᱼᱟ᱾ ᱚᱞᱚᱜ ᱯᱟᱲᱦᱟᱣ ᱨᱮᱱᱟᱜ ᱵᱮᱲᱦᱟᱭ ᱢᱩᱪᱟᱹᱫ ᱛᱟᱭᱱᱚᱢ ᱟᱠᱚᱣᱟᱜ ᱜᱷᱟᱨᱚᱸᱡᱽ ᱥᱩᱥᱟᱹᱨ ᱞᱟᱹᱜᱤᱫ ᱛᱮ ᱵᱟᱹᱱᱤᱡᱽ ᱵᱮᱯᱟᱨ ᱟᱨ ᱵᱟᱝᱠᱷᱟᱱ ᱱᱩᱠᱨᱤ ᱪᱟᱹᱠᱨᱤ ᱞᱟᱹᱜᱤᱫ ᱛᱮ ᱢᱚᱱᱮ ᱡᱤᱣᱤ ᱠᱚ ᱦᱮᱞᱟᱣ ᱛᱟᱠᱚᱣᱟ᱾ ᱥᱚᱨᱠᱟᱨᱤ ᱪᱟᱹᱠᱨᱤ ᱠᱟᱹᱢᱤ ᱞᱟᱹᱜᱤᱫ ᱛᱮ ᱯᱷᱚᱨᱢ ᱠᱚ ᱩᱰᱩᱝ ᱞᱮᱱᱠᱷᱟᱱ ᱚᱱᱟ ᱠᱚ ᱧᱟᱢ ᱟᱨ ᱯᱩᱨᱚᱱ ᱞᱟᱹᱜᱤᱫ ᱛᱮᱠᱚ ᱫᱚᱱ ᱠᱷᱟᱸᱫᱽᱞᱮᱜᱼᱟ᱾ ᱟᱠᱚ ᱟᱠᱚ ᱛᱮᱜᱮ ᱠᱷᱚᱡᱽ ᱛᱚᱞᱟᱥ ᱠᱚ ᱦᱟᱛᱟᱣᱟ, ᱠᱩᱯᱞᱤᱜ ᱟᱠᱚ ᱚᱠᱟ ᱰᱤᱯᱟᱨᱴ ᱨᱮᱱᱟᱜ ᱯᱷᱚᱨᱢ ᱩᱰᱩᱝ ᱟᱠᱟᱱᱟ, ᱞᱟᱥᱴ ᱰᱮᱴ ᱫᱚ ᱛᱤᱥ ᱠᱚᱨᱮ, ᱛᱤᱱ ᱦᱟᱹᱵᱤᱡ ᱢᱮᱱᱟᱜ ᱟᱠᱟᱫᱟ᱾ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟᱧ ᱫᱤᱥᱟᱹ ᱜᱚᱫ ᱠᱮᱫᱟ᱾ ᱚᱫᱟᱵᱟᱫᱤ ᱜᱚᱴ ᱨᱮ ᱦᱟᱯᱮᱱ ᱵᱟᱵᱚᱱ ᱴᱤᱠᱟᱹ ᱟᱹᱠᱤᱞ ᱮᱸᱜᱮᱱ, ᱚᱱᱟ ᱰᱟᱦᱟᱨ ᱴᱷᱟᱲᱚᱭ ᱱᱮᱛᱟᱨ ᱠᱷᱚᱱ᱾ ᱢᱟ ᱮᱱᱠᱷᱟᱱ ᱟᱛᱳ ᱫᱤᱥᱚᱢ ᱥᱮᱫ ᱜᱤᱧ ᱨᱩᱣᱟᱹᱲ ᱥᱮᱱ ᱞᱮᱱᱜᱮ᱾ ᱟᱛᱳ ᱚᱲᱟᱜ ᱠᱚᱨᱮ ᱠᱚᱞᱮ ᱵᱟᱞᱮ ᱦᱩᱭ ᱞᱮᱱᱠᱷᱟᱱ ᱫᱷᱟᱹᱭ ᱵᱩᱰᱷᱤ ᱠᱚ ᱠᱷᱚᱵᱚᱨ ᱟᱭᱟ᱾ ᱩᱱᱤ ᱦᱚᱸ ᱨᱟᱹᱥᱠᱟᱹ ᱥᱮᱨᱮᱫ ᱟᱸᱡᱚᱢ ᱧᱟᱢ ᱠᱟᱛᱮ ᱵᱟᱝ ᱵᱤᱞᱚᱢ ᱠᱟᱛᱮ ᱠᱚᱞᱮ ᱵᱟᱞᱮ ᱚᱲᱟᱜ ᱨᱮ ᱥᱚᱦᱚᱨ ᱥᱮᱴᱮᱨᱚᱜᱼᱟᱭ᱾ ᱩᱱᱤᱜᱮ ᱵᱩᱠᱟᱹ ᱜᱮᱫ ᱟᱨ ᱛᱚᱯᱟ ᱴᱷᱟᱶ ᱫᱚᱭ ᱛᱮᱭᱟᱨ ᱦᱚᱴᱚ ᱠᱟᱜᱼᱟ᱾ ᱩᱱᱤ ᱫᱷᱟᱹᱭ ᱵᱩᱰᱷᱤ ᱜᱮ ᱟᱵᱚᱣᱟᱜ ᱥᱟᱶᱛᱟ ᱥᱩᱥᱟᱹᱨ ᱠᱟᱹᱢᱤ ᱨᱮᱱᱟᱜ ᱯᱳᱭᱞᱳ ᱟᱸᱜᱤᱵᱷᱟᱨ ᱫᱚᱭ ᱦᱟᱛᱟᱣᱟ᱾ ᱪᱟᱦᱮ ᱠᱚᱲᱟ ᱜᱤᱫᱽᱨᱟᱹᱭ ᱦᱩᱭᱩᱜ ᱟᱨ ᱠᱩᱲᱤ ᱜᱤᱫᱽᱨᱟᱹᱭ ᱦᱩᱭᱩᱜ, ᱩᱭᱩᱜᱚᱜ ᱥᱟᱶ ᱥᱟᱶᱛᱮ ᱩᱱᱤ ᱟᱛᱟᱢ ᱞᱟᱹᱜᱤᱫ ᱛᱮ ᱥᱟᱛᱮ ᱥᱟᱹᱲᱤᱢ ᱠᱚ ᱫᱟᱞᱟ, ᱟᱨ ᱵᱟᱝᱠᱷᱟᱱ ᱵᱟᱹᱴᱤ ᱛᱷᱟᱹᱨᱤ ᱴᱤᱧ ᱠᱚᱦᱚᱸ ᱠᱚ ᱨᱩ ᱥᱟᱰᱮᱭᱟ᱾ ᱚᱱᱟ ᱫᱚ ᱡᱟᱹᱱᱤᱡ ᱟᱛᱟᱝ ᱫᱟᱨᱟᱢ ᱥᱟᱶᱛᱮ ᱢᱮᱛᱟᱭᱟᱠᱚ, "ᱟᱹᱰᱤ ᱱᱟᱯᱟᱭ ᱛᱮᱜᱮ ᱱᱚᱣᱟ ᱫᱷᱩᱲᱤ ᱫᱷᱟᱹᱨᱛᱤ ᱨᱮᱞᱮ ᱟᱛᱟᱝ ᱫᱟᱨᱟᱢᱮᱫ ᱢᱮᱭᱟ᱾ ᱢᱟ ᱪᱮᱦᱮᱸᱜᱟᱜ ᱢᱮ, ᱱᱚᱜᱼᱚᱭ ᱱᱚᱣᱟ ᱫᱷᱩᱲᱤ ᱫᱷᱟᱹᱨᱛᱤ ᱨᱮᱢ ᱩᱭᱩᱜ ᱥᱮᱴᱮᱨ ᱟᱠᱟᱱᱟ᱾ ᱱᱚᱣᱟ ᱫᱷᱩᱲᱤ ᱫᱷᱟᱹᱨᱛᱤ ᱨᱮ ᱥᱟᱱᱟᱢᱟᱜ ᱨᱮᱜᱮ ᱟᱢᱟᱜ ᱦᱚᱠ ᱟᱹᱭᱫᱟᱹᱨ ᱢᱮᱱᱟᱜ ᱛᱟᱢᱟ᱾" ᱩᱱᱤ ᱠᱚᱞᱮ ᱵᱟᱞᱮᱭᱟ ᱵᱚᱦᱚᱜ ᱥᱮᱫ ᱨᱮ ᱩᱜᱽᱞᱤ ᱥᱟᱨ ᱠᱚ ᱫᱚᱦᱚᱭᱟ᱾ ᱩᱱᱤ ᱠᱚᱞᱮ ᱵᱟᱞᱮᱭᱟ ᱟᱹᱠᱷᱤᱨ ᱱᱟᱯᱟᱭ ᱞᱟᱹᱜᱤᱫ ᱛᱮᱜᱮ ᱱᱚᱣᱟ ᱫᱚᱠᱚ ᱠᱟᱹᱢᱤᱭᱟ᱾ ᱚᱠᱚᱭ ᱠᱚᱫᱚ ᱱᱚᱝᱠᱟ ᱠᱚ ᱢᱚᱱᱮᱭᱟ, ᱟᱞᱚᱭ ᱪᱚᱢᱠᱟᱜ ᱢᱟ, ᱟᱨ ᱚᱠᱚᱭ ᱠᱚᱫᱚ ᱱᱚᱝᱠᱟ ᱦᱚᱸᱠᱚ ᱢᱚᱱᱮᱭᱟ ᱡᱮ ᱥᱮᱸᱫᱽᱨᱟ ᱠᱟᱨᱠᱟ ᱟᱞᱚᱭ ᱛᱟᱭᱚᱢᱚᱜ ᱢᱟ ᱟᱨ ᱡᱤᱛᱠᱟᱹᱨ ᱠᱟᱛᱮ ᱜᱮᱭ ᱨᱩᱣᱟᱹᱲ ᱦᱤᱡᱩᱜ ᱢᱟ, ᱟᱨ ᱠᱩᱲᱤ ᱜᱤᱫᱽᱨᱟᱹ ᱫᱚ ᱟᱲᱟᱜ ᱥᱟᱠᱟᱢ ᱠᱚ ᱥᱤᱫ ᱟᱞᱚᱭ ᱛᱟᱭᱚᱢᱚᱜ ᱢᱟ᱾ ᱱᱟᱦᱟᱜ ᱵᱳᱭᱜᱟᱱᱤᱠ ᱡᱩᱜᱽ ᱨᱮᱫᱚ ᱟᱹᱰᱤ ᱦᱚᱲ ᱜᱮ ᱟᱠᱚᱣᱟᱜ ᱯᱟᱹᱛᱭᱟᱹᱣ ᱫᱚᱦᱚ ᱤᱫᱤ ᱞᱮᱠᱟᱛᱮ ᱠᱚᱲᱟ ᱜᱤᱫᱽᱨᱟᱹ ᱨᱮᱦᱚᱸ ᱟᱨ ᱠᱩᱲᱤ ᱜᱤᱫᱽᱨᱟᱹ ᱨᱮᱦᱚᱸ ᱵᱚᱦᱚᱜ ᱥᱮᱫ ᱨᱮ ᱠᱚᱞᱚᱢ ᱠᱚ ᱫᱚᱦᱚ ᱟᱠᱚ ᱠᱟᱱᱟ, ᱡᱟᱛᱮ ᱩᱱᱠᱤᱱ ᱦᱟᱯᱮᱱ ᱫᱤᱱ ᱨᱮ ᱵᱟᱱᱟ ᱦᱚᱲ ᱜᱮ ᱥᱚᱢᱟᱱ ᱛᱮ ᱚᱞᱚᱜ ᱯᱟᱲᱦᱟᱣ ᱠᱤᱱ ᱥᱮᱬᱟ ᱫᱟᱲᱮᱭᱟᱜ ᱢᱟ᱾ ᱱᱚᱝᱠᱟ ᱢᱚᱱᱮ ᱠᱟᱛᱮ ᱯᱟᱹᱛᱭᱟᱹᱣ ᱫᱚᱦᱚ ᱤᱫᱤ ᱠᱟᱛᱮ ᱞᱟᱦᱟ ᱥᱮᱫ ᱠᱚ ᱠᱟᱹᱢᱤ ᱤᱫᱤᱭᱟ᱾ ᱪᱷᱩᱛ ᱢᱩᱠᱩᱛ ᱫᱚ ᱫᱷᱟᱹᱭ ᱵᱩᱰᱷᱤ ᱟᱡᱟᱜ ᱱᱮᱭᱟᱢ ᱞᱮᱠᱟᱛᱮ ᱯᱷᱮᱰᱟᱣᱟᱭ᱾ ᱟᱛᱳ ᱯᱟᱲᱟ ᱯᱩᱲᱥᱤ ᱟᱨ ᱥᱟᱱᱟᱢ ᱯᱮᱲᱟ ᱯᱟᱹᱦᱲᱟᱹ ᱠᱚ ᱥᱟᱱᱟᱢ ᱠᱚᱜᱮ ᱟᱹᱰᱤ ᱨᱟᱹᱥᱠᱟᱹ ᱠᱚ ᱟᱴᱠᱟᱨᱟ᱾ ᱯᱷᱟᱱᱱᱟ ᱟᱛᱳ ᱨᱮ ᱯᱷᱟᱱᱱᱟ ᱚᱲᱟᱜ ᱨᱮ ᱢᱤᱫ ᱱᱟᱣᱟ ᱦᱚᱲᱮ ᱦᱮᱡ ᱟᱠᱟᱱᱟ᱾ ᱠᱚᱞᱮ ᱵᱟᱞᱮ ᱨᱤᱱᱤᱡ ᱟᱯᱟᱛ ᱫᱚ ᱟᱛᱳ ᱢᱟᱹᱡᱷᱤ ᱴᱷᱮᱱ ᱮ ᱟᱨᱫᱟᱥᱟ, ᱮ ᱢᱟᱹᱡᱷᱤ ᱵᱟᱵᱟ, ᱤᱧᱟᱹᱜ ᱚᱲᱟᱜ ᱨᱮ ᱠᱚᱞᱮ ᱵᱟᱞᱮ ᱦᱩᱭ ᱟᱠᱟᱱᱟ᱾ ᱢᱟ ᱮᱱᱠᱷᱟᱱ ᱱᱮᱦᱚᱨ ᱫᱚ ᱱᱚᱣᱟ ᱜᱤᱧ ᱫᱚᱦᱚᱣᱟᱢ ᱠᱟᱱᱟ, ᱥᱟᱶᱛᱟ ᱥᱩᱥᱟᱹᱨ ᱠᱟᱹᱢᱤ ᱞᱮᱠᱟᱛᱮ ᱦᱚᱭᱚ ᱨᱩᱣᱟᱹᱲ ᱠᱟᱹᱢᱤ ᱥᱩᱥᱟᱹᱨ ᱠᱟᱹᱛᱤᱧ ᱢᱮ᱾ ᱟᱢᱨᱮᱱ ᱯᱟᱸᱪ ᱵᱟᱵᱟ ᱠᱚ ᱟᱨ ᱜᱟᱶᱞᱟ ᱠᱚ ᱵᱟᱰᱟᱭ ᱦᱚᱪᱚ ᱠᱚᱢ, ᱴᱷᱟᱲᱚ ᱟᱠᱟᱫ ᱫᱤᱱ ᱨᱮ ᱡᱮᱢᱚᱱ ᱚᱱᱟ ᱦᱚᱭᱚ ᱨᱩᱣᱟᱹᱲ ᱠᱟᱹᱢᱤ ᱠᱚ ᱥᱩᱥᱟᱹᱨ ᱠᱟᱹᱛᱤᱧ ᱢᱟ᱾ ᱤᱧ ᱦᱚᱸ ᱤᱧᱨᱮᱱ ᱯᱮᱲᱟ ᱯᱟᱹᱦᱲᱟᱹ ᱠᱚ ᱱᱮᱣᱛᱟ ᱠᱟᱛᱮ ᱛᱮᱭᱟᱨ ᱨᱤᱧ ᱛᱟᱦᱮᱱᱟ᱾ ᱟᱛᱳ ᱨᱤᱱᱤᱡ ᱢᱟᱹᱡᱷᱤ ᱵᱟᱵᱟ ᱫᱚ ᱜᱚᱰᱮᱛ ᱵᱟᱵᱟᱭ ᱢᱮᱛᱟᱭᱟ, ᱢᱟ ᱮᱱᱠᱷᱟᱱ ᱜᱚᱰᱮᱛ ᱟᱢ ᱫᱚ, ᱛᱚᱵᱮ ᱜᱚᱰᱮᱛ ᱟᱢ ᱫᱚ ᱟᱛᱳ ᱨᱮᱱ ᱦᱟᱲᱟᱢ ᱵᱩᱲᱦᱤ, ᱠᱚᱲᱟ ᱠᱩᱲᱤ, ᱵᱟᱹᱦᱩᱣᱟᱱ ᱠᱚᱲᱟ ᱟᱨ ᱵᱟᱹᱦᱩᱲᱤᱭᱟᱹ ᱠᱚ ᱥᱟᱶᱛᱮ ᱜᱤᱫᱽᱨᱟᱹ ᱯᱤᱫᱽᱨᱟᱹ ᱥᱟᱱᱟᱢ ᱠᱚᱜᱮ ᱯᱷᱟᱱᱱᱟ ᱚᱲᱟᱜ ᱨᱮ ᱵᱮᱲᱟ ᱵᱤᱲᱤ ᱨᱮᱜᱮ ᱥᱚᱦᱚᱨ ᱥᱮᱴᱮᱨᱚᱜ ᱢᱮᱛᱟ ᱠᱚ ᱛᱟᱵᱚᱱ ᱢᱮ᱾ ᱡᱮ ᱠᱟᱛᱷᱟᱡ ᱯᱷᱟᱱᱱᱟ ᱚᱲᱟᱜ ᱨᱮ ᱦᱚᱭᱚ ᱨᱩᱣᱟᱹᱲ ᱠᱟᱹᱢᱤ ᱥᱩᱥᱟᱹᱨ ᱦᱩᱭᱩᱜᱼᱟ᱾ ᱜᱚᱰᱮᱛ ᱵᱟᱵᱟ ᱦᱚᱸ ᱚᱲᱟᱜ ᱚᱲᱟᱜ ᱮ ᱦᱚᱦᱚ ᱟᱠᱚᱣᱟ, ᱟᱡᱟᱜ ᱥᱟᱹᱜᱟᱹᱭ ᱥᱚᱢᱯᱚᱨᱠ ᱞᱮᱠᱟᱛᱮ ᱦᱚᱦᱚ ᱟᱠᱚᱣᱟᱭ, ᱮ ᱢᱟᱨᱟᱝ ᱵᱟ ᱥᱮ ᱢᱟᱨᱟᱝ ᱟᱭᱳ, ᱮ ᱦᱩᱰᱤᱧ ᱵᱟ ᱥᱮ ᱦᱩᱰᱤᱧ ᱟᱭᱳ, ᱮ ᱫᱟᱫᱟ ᱥᱮ ᱦᱤᱞᱤ ᱥᱮ ᱠᱤᱢᱤᱱ ᱠᱚ, ᱚᱠᱚᱭ ᱚᱲᱟᱜ ᱨᱮ ᱢᱮᱱᱟᱜ ᱯᱮᱭᱟ? ᱮ ᱜᱚᱲᱚᱢ ᱦᱟᱲᱟᱢ ᱥᱮ ᱜᱚᱲᱚᱢ ᱵᱩᱲᱦᱤ᱾ ᱟᱨ ᱜᱤᱫᱽᱨᱟᱹ ᱠᱚᱦᱚᱸᱭ ᱢᱮᱛᱟ ᱠᱚᱣᱟ, ᱫᱮᱞᱟ ᱡᱟᱹᱭ, ᱯᱷᱟᱱᱱᱟ ᱚᱲᱟᱜ ᱨᱮ ᱦᱚᱭᱚ ᱨᱩᱣᱟᱹᱲ ᱠᱟᱹᱢᱤ ᱵᱚᱱ ᱥᱟᱹᱛ ᱥᱩᱥᱟᱹᱨᱟ᱾ ᱞᱚᱜᱚᱱ ᱢᱟᱪᱷᱟ ᱥᱮᱴᱮᱨᱚᱜ ᱛᱟᱵᱚᱱ ᱯᱮ᱾ ᱟᱛᱳ ᱨᱮᱱ ᱥᱟᱱᱟᱢ ᱦᱚᱲ ᱜᱮ ᱟᱹᱰᱤ ᱨᱟᱹᱥᱠᱟᱹ ᱨᱟᱹᱥᱠᱤ ᱯᱷᱟᱱᱱᱟ ᱚᱲᱟᱜ ᱨᱮ ᱥᱮᱴᱮᱨ ᱠᱟᱛᱮ ᱚᱱᱟ ᱠᱟᱹᱢᱤ ᱠᱚ ᱥᱟᱵᱟ᱾ ᱚᱱᱟ ᱫᱤᱱ ᱨᱮ ᱢᱟᱹᱞᱤᱠ ᱵᱟᱵᱟ ᱫᱚ ᱟᱛᱳ ᱢᱚᱬᱮ ᱦᱚᱲ ᱞᱟᱹᱜᱤᱫ ᱛᱮ ᱯᱤᱞᱪᱩ ᱨᱟᱥᱟ ᱥᱮ ᱦᱟᱺᱰᱤ ᱦᱚᱸᱭ ᱫᱚᱦᱚ ᱥᱟᱹᱛ ᱠᱟᱜᱼᱟ᱾ ᱢᱟᱹᱡᱷᱤ ᱵᱟᱵᱟ ᱦᱟᱜ ᱟᱫᱮᱥ ᱞᱮᱠᱟᱛᱮ ᱴᱷᱟᱲᱚ ᱟᱠᱟᱱ ᱫᱤᱱ ᱨᱮ ᱜᱚᱰᱮᱛ ᱵᱟᱵᱟ ᱫᱚ ᱯᱷᱟᱱᱱᱟ ᱚᱲᱟᱜ ᱨᱮ ᱢᱟᱡᱟᱱ ᱵᱮᱨ ᱛᱮ ᱠᱟᱹᱢᱤ ᱮᱛᱚᱦᱚᱵ ᱨᱮᱱᱟᱜ ᱮ ᱦᱚᱦᱚ ᱡᱟᱣᱨᱟ ᱠᱚᱣᱟ᱾ ᱫᱷᱟᱹᱭ ᱵᱩᱰᱷᱤ ᱫᱚ ᱟᱡᱟᱜ ᱱᱮᱭᱟᱢ ᱞᱮᱠᱟᱛᱮ ᱱᱤᱢ ᱫᱟᱜ ᱢᱟᱹᱰᱤᱭ ᱤᱥᱤᱱ ᱛᱮᱭᱟᱨ ᱠᱟᱜᱼᱟ᱾ ᱚᱱᱟ ᱵᱚᱸᱜᱟ ᱵᱩᱨᱩ ᱛᱟᱭᱱᱚᱢ ᱟᱛᱳ ᱨᱮ ᱥᱟᱱᱟᱢ ᱦᱚᱲ ᱠᱚᱜᱮ ᱱᱤᱢ ᱫᱟᱜ ᱢᱟᱹᱰᱤ ᱟᱬᱛᱤ ᱥᱟᱴᱟᱣ ᱠᱟᱠᱚᱣᱟ᱾ ᱵᱤᱥᱮᱥ ᱠᱟᱭᱛᱮ ᱜᱤᱫᱽᱨᱟᱹ ᱯᱤᱫᱽᱨᱟᱹ ᱠᱚᱫᱚᱭ ᱥᱟᱴᱟᱣ ᱠᱟᱠᱚ ᱜᱮᱭᱟ᱾ ᱱᱤᱢ ᱫᱟᱜ ᱢᱟᱹᱰᱤ ᱫᱚ ᱦᱟᱲᱦᱟᱫ ᱜᱮ ᱨᱮᱦᱚᱸ ᱜᱤᱫᱽᱨᱟᱹ ᱠᱚᱫᱚ ᱩᱲᱩᱫ ᱥᱩᱠᱩᱫ ᱠᱚ ᱧᱩ ᱡᱚᱝᱟ᱾ ᱱᱚᱣᱟ ᱥᱮᱨᱣᱟ ᱫᱚ ᱟᱹᱜᱤᱞ ᱦᱟᱯᱲᱟᱢ ᱠᱚᱣᱟᱜ ᱟᱹᱰᱤ ᱱᱟᱯᱟᱭ ᱥᱮᱨᱣᱟ ᱠᱟᱱᱟ᱾ ᱪᱮᱫᱟᱜ ᱥᱮ ᱱᱤᱢ ᱫᱟᱜ ᱢᱟᱹᱰᱤ ᱫᱚ ᱡᱟᱦᱟᱸ ᱛᱤᱱᱟᱹᱜ ᱵᱟᱨᱛᱮᱢ ᱧᱩ ᱜᱚᱫ ᱨᱮᱦᱚᱸ ᱞᱟᱡ ᱫᱚ ᱛᱤᱥ ᱦᱚᱸ ᱵᱟᱝ ᱵᱟᱹᱲᱤᱡᱚᱜ ᱛᱟᱢᱟ᱾ ᱟᱨ ᱟᱭᱢᱟ ᱞᱮᱠᱟᱱ ᱨᱳᱜᱽ ᱟᱡᱟᱨ ᱠᱷᱚᱱ ᱦᱚᱸ ᱥᱟᱦᱟᱨᱮᱢ ᱛᱟᱦᱮᱱᱟ᱾ ᱚᱱᱟ ᱛᱟᱭᱱᱚᱢ ᱩᱱᱤ ᱠᱚᱞᱮ ᱵᱟᱞᱮ ᱧᱩᱛᱩᱢ ᱠᱚ ᱦᱟᱢᱮᱴ ᱦᱚᱪᱚᱭᱮᱭᱟ᱾ ᱱᱩᱭ ᱠᱚᱞᱮ ᱵᱟᱞᱮᱭᱟᱜ ᱧᱩᱛᱩᱢ ᱫᱚ ᱠᱚᱲᱟ ᱜᱤᱫᱽᱨᱟᱹ ᱠᱷᱟᱱ ᱟᱡ ᱜᱚᱲᱚᱢ ᱦᱟᱲᱟᱢ ᱟᱜ ᱛᱟᱹᱨᱤ ᱨᱮ ᱦᱩᱭᱩᱜᱼᱟ ᱟᱨ ᱠᱩᱲᱤ ᱜᱤᱫᱽᱨᱟᱹ ᱠᱷᱟᱱ ᱟᱡ ᱜᱚᱲᱚᱢ ᱵᱩᱲᱦᱤ ᱛᱟᱹᱨᱤ ᱨᱮ ᱦᱩᱭᱩᱜᱼᱟ᱾ ᱟᱠᱚ ᱵᱚᱝᱥᱚ ᱨᱮᱱ ᱠᱚ ᱧᱩᱢ ᱦᱟᱞᱟᱝ ᱯᱩᱨᱟᱹᱣ ᱞᱮᱱᱠᱷᱟᱱ ᱟᱫᱚ ᱵᱟᱦᱨᱮ ᱥᱮᱫ, ᱡᱮᱞᱮᱠᱟ ᱢᱟᱢᱚ ᱛᱷᱟᱹᱨᱤ ᱟᱨ ᱠᱩᱢᱟᱹᱫ ᱥᱮᱫ ᱦᱚᱸ ᱥᱮᱱ ᱫᱟᱲᱮᱭᱟᱜᱼᱟ᱾ ᱫᱷᱟᱹᱭ ᱵᱩᱰᱷᱤ ᱫᱚ ᱩᱱᱤ ᱵᱟᱞᱮ ᱵᱮᱠᱮᱨ ᱟᱛᱱᱟᱜ ᱥᱟᱠᱟᱢ ᱨᱮ ᱦᱚᱵᱚᱨ ᱠᱟᱛᱮ ᱟᱛᱳ ᱢᱚᱬᱮ ᱦᱚᱲ, ᱯᱮᱲᱟ ᱯᱟᱹᱦᱲᱟᱹ ᱟᱨ ᱫᱤᱥᱚᱢ ᱯᱮᱲᱟ ᱠᱚ ᱥᱟᱢᱟᱝ ᱨᱮ ᱦᱚᱦᱚ ᱠᱟᱛᱮ ᱞᱟᱹᱭ ᱟᱹᱪᱩᱨᱟᱭ, "ᱢᱟ ᱥᱟᱱᱟᱢ ᱠᱚᱜᱮ ᱟᱸᱡᱚᱢ ᱥᱟᱸᱜᱮ ᱠᱟᱜ ᱛᱟᱵᱚᱱ ᱯᱮ, ᱛᱮᱦᱮᱧ ᱠᱷᱚᱱ ᱫᱚ ᱱᱩᱭ ᱞᱮᱴᱠᱟ ᱫᱚ ᱯᱷᱟᱱᱱᱟ ᱦᱟᱲᱟᱢ ᱞᱮ ᱧᱩᱛᱩᱢ ᱠᱮᱫᱮᱭᱟ᱾ ᱢᱟ ᱛᱚᱵᱮ ᱛᱮᱦᱮᱧ ᱠᱷᱚᱱ ᱫᱚ ᱥᱮᱸᱫᱽᱨᱟ ᱠᱟᱨᱠᱟ ᱠᱚ ᱥᱩᱛᱩᱜ ᱤᱫᱤ, ᱟᱹᱭᱩᱨ ᱤᱫᱤ ᱠᱟᱭ ᱯᱮ᱾ ᱠᱩᱲᱤ ᱜᱤᱫᱽᱨᱟᱹ ᱠᱷᱟᱱ ᱢᱟ ᱛᱮᱦᱮᱧ ᱠᱷᱚᱱ ᱟᱲᱟᱜ ᱥᱤᱫ, ᱵᱤᱨ ᱡᱷᱟᱲ ᱥᱟᱠᱟᱢ ᱦᱮᱡ, ᱫᱟᱹᱛᱟᱹᱣᱱᱤ ᱯᱮᱴᱮᱡ ᱥᱟᱠᱟᱢ ᱟᱹᱜᱩ ᱠᱚ ᱟᱹᱭᱩᱨ ᱤᱫᱤ ᱥᱚᱫᱚᱜ ᱤᱫᱤ ᱠᱟᱭ ᱯᱮ᱾" ᱟᱛᱳ ᱨᱮᱱ ᱠᱚᱲᱟ ᱦᱚᱯᱚᱱ, ᱛᱤᱨᱞᱟᱹ ᱦᱚᱯᱚᱱ ᱠᱚ ᱥᱟᱶᱛᱮ ᱦᱟᱲᱟᱢ ᱵᱩᱰᱷᱤ ᱠᱚ ᱯᱤᱞᱪᱩ ᱨᱟᱥᱟ ᱧᱩ ᱧᱩ ᱥᱟᱶᱛᱮ ᱱᱚᱝᱠᱟ ᱠᱚ ᱥᱮᱨᱮᱧ ᱵᱟᱲᱟ ᱡᱚᱝᱟ᱾ ᱚᱱᱟ ᱫᱚ ᱫᱚᱝ ᱥᱮᱨᱮᱧ᱾ ᱚᱠᱚᱭᱟᱜ ᱨᱟᱪᱟ ᱨᱮ ᱫᱟ ᱵᱷᱩᱵᱩᱠ ᱮᱱ, ᱫᱟ ᱵᱷᱩᱵᱩᱠ ᱮᱱ, ᱢᱟᱱᱟ ᱪᱟᱣᱞᱮ ᱵᱚᱦᱮᱞ ᱮᱱ᱾ ᱯᱷᱟᱱᱟ ᱠᱚᱣᱟᱜ ᱨᱟᱪᱟ ᱨᱮ ᱫᱟ ᱵᱷᱩᱵᱩᱠ ᱮᱱ, ᱫᱟ ᱵᱷᱩᱵᱩᱠ ᱮᱱ, ᱢᱟᱱᱟ ᱪᱟᱣᱞᱮ ᱵᱚᱦᱮᱞ ᱮᱱ᱾ ᱱᱚᱝᱠᱟᱱ ᱥᱟᱥᱛᱚᱨ ᱥᱮᱨᱮᱧ ᱫᱚ ᱟᱵᱚᱨᱮᱱ ᱟᱹᱜᱤᱞ ᱦᱟᱯᱲᱟᱢ ᱠᱚ ᱟᱠᱚᱣᱟᱜ ᱵᱩᱫ ᱟᱹᱠᱤᱞ ᱜᱟᱲᱦᱟᱣ ᱠᱷᱚᱱ ᱜᱮᱠᱚ ᱥᱮᱨᱮᱧ ᱡᱚᱲᱟᱣ ᱦᱚᱴᱚ ᱟᱠᱟᱫᱟ᱾ ᱱᱚᱝᱠᱟᱱ ᱜᱟᱹᱦᱤᱨ ᱥᱮᱨᱮᱧ ᱨᱮᱱᱟᱜ ᱢᱟᱪᱛᱮᱫ ᱫᱚ ᱟᱹᱰᱤ ᱜᱟᱹᱦᱤᱨᱟ᱾ ᱱᱚᱣᱟ ᱨᱮᱫᱚ ᱟᱹᱰᱤ ᱵᱩᱡᱷᱟᱹᱣ ᱛᱮᱱᱟᱜ ᱦᱚᱸ ᱢᱮᱱᱟᱜ ᱟᱠᱟᱫᱟ᱾ ᱱᱚᱝᱠᱟᱱ ᱟᱭᱢᱟ ᱥᱟᱥᱛᱚᱨ ᱥᱮᱨᱮᱧ ᱢᱮᱱᱟᱜ ᱛᱟᱵᱚᱱᱟ᱾ ᱱᱟᱦᱟᱜ ᱵᱩᱡᱷᱟᱹᱣ ᱡᱚᱝ ᱦᱚᱲ ᱫᱚᱠᱚ ᱵᱩᱡᱽ ᱫᱟᱲᱮ ᱡᱚᱝ ᱜᱮᱭᱟ᱾ ᱱᱟᱦᱟᱜ ᱡᱩᱜᱽ ᱨᱮ ᱚᱱᱟ ᱪᱤᱛᱟᱹᱨ ᱨᱮ ᱯᱷᱩᱴᱟᱹᱣ ᱨᱟᱠᱟᱵ ᱦᱚᱪᱚ ᱞᱟᱹᱜᱤᱫ ᱛᱮᱫᱚ ᱠᱟᱹᱣᱰᱤ ᱫᱟᱲᱮ ᱨᱮᱱᱟᱜ ᱡᱟᱹᱨᱩᱲ ᱢᱮᱱᱟᱜ ᱟᱠᱟᱫᱟ᱾ ᱠᱚᱞᱮ ᱵᱟᱞᱮ ᱫᱷᱟᱹᱨᱛᱤ ᱨᱮ ᱩᱭᱩᱜ ᱛᱟᱭᱱᱚᱢ ᱦᱚᱸ ᱟᱹᱰᱤ ᱞᱮᱠᱟᱱ ᱵᱟᱫᱷᱟ ᱠᱚᱦᱚᱸ ᱛᱟᱦᱮᱱ ᱜᱮᱭᱟ᱾ ᱡᱮᱞᱮᱠᱟ ᱡᱚᱲ ᱢᱟᱥ ᱨᱮ ᱰᱟᱴᱟ ᱚᱢᱚᱱ ᱟᱠᱚ ᱠᱷᱟᱱ ᱥᱮᱛᱟᱜ ᱟᱠᱚ᱾ ᱚᱱᱟᱛᱮ ᱢᱟᱢᱚᱛ ᱛᱟᱠᱚ ᱴᱷᱮᱱ ᱠᱚ ᱢᱚᱜᱽᱨᱟ ᱥᱤᱱᱟᱹᱱ ᱦᱚᱪᱚ ᱦᱩᱭᱩᱜ ᱛᱟᱠᱚᱣᱟ᱾ ᱪᱮᱛᱟᱱ ᱰᱟᱴᱟ ᱚᱢᱚᱱ ᱟᱠᱚ ᱠᱷᱟᱱ ᱥᱮᱛᱟ ᱥᱟᱶ ᱠᱚ ᱵᱟᱯᱞᱟ ᱠᱟᱠᱚᱣᱟ, ᱟᱨ ᱵᱟᱝᱠᱷᱟᱱ ᱫᱟᱹᱭᱦᱟᱹ ᱫᱟᱨᱮ ᱥᱟᱶ ᱠᱚ ᱵᱟᱯᱞᱟ ᱠᱟᱠᱚᱣᱟ᱾ ᱚᱱᱟ ᱛᱟᱭᱱᱚᱢ ᱜᱮ ᱪᱷᱟᱹᱴᱭᱟᱹᱨ ᱠᱟᱹᱢᱤ ᱮᱛᱚᱦᱚᱵᱚᱜᱼᱟ᱾ ᱡᱟᱦᱟᱸᱭ ᱠᱚᱲᱟ ᱠᱩᱲᱤ ᱠᱤᱱ ᱜᱮ ᱵᱟᱝ ᱵᱟᱦᱟ ᱥᱟᱶᱦᱟ ᱨᱮᱜᱮ ᱠᱤᱱ ᱜᱤᱫᱟᱹᱨᱟᱱ ᱠᱷᱟᱱ, ᱡᱟᱦᱟᱸᱭ ᱢᱤᱫ ᱦᱚᱲ ᱠᱤᱱ ᱜᱩᱨ ᱞᱮᱱᱠᱷᱟᱱ, ᱩᱱᱠᱤᱱ ᱫᱚ ᱫᱟᱹᱭᱦᱟᱹ ᱫᱟᱨᱮ ᱥᱟᱞᱟᱜ ᱵᱟᱯᱞᱟ ᱠᱟᱛᱮ ᱮᱱᱟ ᱟᱹᱠᱤᱱ ᱨᱮᱱ ᱜᱤᱫᱽᱨᱟᱹ ᱦᱟᱜ ᱪᱷᱟᱹᱴᱭᱟᱹᱨ ᱠᱟᱹᱢᱤ ᱫᱚᱠᱤᱱ ᱠᱟᱹᱢᱤ ᱫᱟᱲᱮᱭᱟᱜᱼᱟ᱾ ᱟᱭᱢᱟ ᱚᱱᱠᱟᱱ ᱥᱮᱨᱣᱟ ᱨᱮᱱᱟᱜ ᱥᱟᱶᱛᱟ ᱟᱹᱨᱤ ᱠᱟᱹᱢᱤ ᱠᱚ ᱢᱮᱱᱟᱜ ᱛᱟᱵᱚᱱᱟ᱾ ᱚᱱᱟ ᱦᱚᱭᱚ ᱨᱩᱣᱟᱹᱲ ᱟᱨ ᱪᱷᱟᱹᱴᱭᱟᱹᱨ ᱠᱟᱹᱢᱤ ᱠᱚᱨᱮ ᱫᱚ ᱟᱛᱳ ᱦᱚᱲ ᱠᱚᱫᱚ ᱩᱱᱤ ᱜᱩᱨᱤᱵᱟᱜ ᱚᱲᱟᱜ ᱨᱮ ᱥᱤᱸᱜᱟᱹᱲ ᱵᱮᱲᱟ ᱨᱮᱱ ᱢᱟᱫ ᱫᱟᱨᱮ ᱨᱮᱱ ᱵᱚᱱᱟ ᱠᱤᱥᱱᱤᱭᱟᱜ ᱪᱮᱨᱚ ᱵᱮᱨᱚ ᱞᱮᱠᱟ ᱠᱚ ᱟᱸᱫᱳᱲ ᱪᱟᱵᱟ ᱠᱟᱜ ᱛᱟᱦᱮᱸᱫ᱾ ᱱᱟᱦᱟᱜ ᱫᱚ ᱚᱱᱟ ᱪᱤᱛᱟᱹᱨ ᱫᱚ ᱚᱠᱟ ᱨᱮᱪᱚ ᱦᱟᱹᱯᱤᱫ ᱦᱟᱛᱟᱲ ᱟᱠᱟᱱᱟ᱾ ᱡᱚᱦᱟᱨ᱾ ᱢᱟ ᱮᱱᱠᱷᱟᱱ ᱵᱚᱭᱦᱟ, ᱡᱟᱦᱟᱸᱭ ᱠᱚ ᱱᱚᱣᱟ ᱤᱧᱟᱹᱜ ᱛᱷᱩᱛᱤ ᱯᱮ ᱟᱸᱡᱚᱢ ᱠᱮᱫ ᱛᱤᱧᱟ, ᱢᱟ ᱨᱟᱹᱥᱠᱟᱹ ᱥᱟᱞᱟᱜ ᱵᱩᱜᱤ ᱟᱠᱟᱱ ᱠᱷᱟᱱ ᱫᱚ ᱥᱟᱨᱦᱟᱣ ᱠᱟᱹᱧ ᱯᱮ, ᱟᱨ ᱚᱱᱟ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾